ᱡᱚᱦᱟᱨ ᱜᱮ᱾ ᱵᱮᱥᱨᱟ ᱚᱯᱷᱤᱥᱟᱨ ᱪᱮᱱᱮᱞ ᱨᱮ ᱟᱯᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱨᱟᱡᱮᱥ ᱵᱮᱥᱨᱟ᱾ ᱛᱚ ᱛᱮᱦᱮᱧᱟᱜ ᱠᱷᱚᱵᱚᱨ ᱨᱮᱫᱚᱧ ᱩᱫᱩᱜ ᱟᱵᱚᱱᱟ ᱯᱨᱚᱠᱷᱚᱸᱰ ᱚᱫᱽᱫᱷᱚᱠᱥ ᱩᱱᱤ ᱪᱮᱫ ᱮ ᱢᱮᱱᱫᱟ ᱟᱨ ᱡᱮᱞᱟ ᱚᱫᱽᱫᱷᱚᱠᱥ, ᱢᱟᱱᱮ ᱱᱩᱠᱤᱱ ᱫᱚ ᱚᱫᱽᱫᱷᱚᱠᱥ ᱠᱟᱱᱟ ᱠᱤᱱ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱚᱫᱽᱫᱷᱚᱠᱥ ᱠᱟᱱᱟ ᱠᱤᱱ᱾ ᱛᱚ ᱱᱩᱠᱤᱱ ᱪᱮᱫ ᱠᱤᱱ ᱢᱮᱱᱫᱟ, ᱛᱚ ᱫᱮᱞᱟᱧ ᱩᱫᱩᱜ ᱟᱵᱚᱱᱟ ᱱᱚᱣᱟ ᱠᱷᱚᱵᱚᱨ ᱨᱮᱫᱚ᱾ ᱫᱮᱞᱟ ᱵᱚᱱ ᱧᱮᱞ ᱞᱮᱜᱮ ᱯᱨᱚᱠᱷᱚᱸᱰ ᱚᱫᱽᱫᱷᱚᱠᱥ ᱱᱟᱨᱟᱱᱯᱩᱨ ᱩᱱᱤ ᱪᱮᱫ ᱮ ᱢᱮᱱ ᱮᱫᱟ᱾ ᱛᱚ ᱱᱚᱜᱼᱚᱭ ᱧᱮᱞᱮᱫ ᱠᱟᱱᱟ ᱯᱮ, ᱚᱲᱟᱜ 2019 ᱨᱮ ᱦᱚᱴᱟᱛ ᱠᱚ ᱚᱪᱚᱜ ᱠᱮᱫ ᱠᱚᱣᱟ ᱟᱨ ᱱᱤᱛ ᱫᱷᱟᱹᱵᱤᱡ ᱱᱚᱜᱼᱚᱭ ᱟᱣᱟᱥ ᱵᱟᱠᱚ ᱧᱟᱢ ᱠᱟᱫᱟ᱾ ᱛᱮᱦᱮᱧ ᱢᱟ 17ᱴᱤ ᱚᱲᱟᱜ ᱠᱚ ᱦᱚᱴᱟᱛ ᱮ ᱞᱟᱜᱟ ᱠᱮᱫ ᱠᱚᱣᱟ ᱥᱚᱨᱠᱟᱨ ᱜᱚᱭᱪᱷᱚᱨ ᱢᱮᱱᱛᱮ᱾ ᱟᱨ ᱢᱮᱛᱟᱜ ᱠᱚ ᱛᱟᱦᱮᱱᱟ ᱵᱚᱞᱮ ᱤᱭᱟᱹᱧ ᱮᱢᱟ ᱯᱮᱭᱟ, ᱚᱲᱟᱜ ᱤᱧ ᱮᱢᱟ ᱯᱮᱭᱟ, ᱢᱮᱱᱠᱷᱟᱱ ᱱᱤᱛ ᱫᱷᱟᱹᱵᱤᱡ ᱚᱲᱟᱜ ᱵᱟᱭ ᱮᱢ ᱠᱟᱣᱟᱫ ᱠᱚᱣᱟ᱾ ᱛᱚ ᱱᱤᱛᱚᱜ ᱱᱩᱠᱩ ᱥᱚᱨᱠᱟᱨ ᱪᱮᱫ ᱠᱚ ᱪᱤᱠᱟ ᱠᱟᱱᱟ? ᱟᱹᱫᱤᱵᱟᱹᱥᱤ ᱜᱮ ᱥᱚᱨᱠᱟᱨ ᱠᱟᱱᱟ, ᱟᱹᱫᱤᱵᱟᱹᱥᱤ ᱜᱮ ᱯᱟᱹᱪ ᱵᱤᱯᱟᱹᱪ ᱠᱟᱱᱟ ᱠᱚ᱾ ᱟᱨ ᱮᱱᱠᱷᱟᱱ ᱱᱤᱛᱚᱜ ᱪᱮᱫ ᱫᱷᱟᱹᱵᱤᱡ ᱵᱟᱭ ᱤᱭᱟᱹᱣ ᱠᱟᱫᱟ ᱱᱚᱰᱮ ᱚᱲᱟᱜ? ᱱᱚᱜᱼᱚᱭ ᱧᱮᱞᱮᱫ ᱠᱟᱱ ᱜᱮᱭᱟ ᱯᱮ, ᱢᱟ ᱧᱮᱞ ᱯᱮ, ᱜᱟᱞᱟ ᱜᱩᱞᱤ ᱠᱟᱱᱟ, ᱦᱟᱱ ᱦᱟᱱᱛᱮ ᱵᱟᱲᱜᱮ ᱥᱮᱫ ᱠᱚ ᱚᱲᱟᱜ ᱟᱠᱟᱱᱟ᱾ ᱦᱟᱱᱮ ᱴᱟᱹᱞᱤ ᱠᱚ ᱠᱟᱱᱟ, ᱵᱚᱨᱚᱝ ᱴᱟᱹᱞᱤ ᱧᱮᱞᱚᱜ ᱠᱟᱱᱟ ᱚᱱᱟ ᱠᱚᱨᱮ᱾ ᱮᱱᱠᱷᱟᱱ ᱱᱤᱛᱚᱜ ᱱᱩᱭ ᱥᱚᱨᱠᱟᱨ ᱪᱮᱫ ᱦᱚᱸ ᱵᱟᱭ ᱪᱤᱠᱟ ᱠᱟᱱᱟ᱾ ᱱᱚᱜᱼᱚᱭ ᱱᱚᱛᱮ ᱦᱚᱸ ᱧᱮᱞ ᱯᱮ, ᱱᱚᱣᱟ ᱟᱲᱮ ᱦᱚᱸ ᱱᱚᱜᱼᱚᱭ ᱠᱚ ᱮᱠᱫᱚᱢ ᱞᱟᱜᱟᱣ ᱟᱠᱟᱫ ᱠᱚᱣᱟ᱾ ᱛᱚ ᱱᱤᱛ ᱫᱷᱟᱹᱵᱤᱡ ᱚᱲᱟᱜ ᱵᱟᱭ ᱮᱢ ᱠᱟᱱᱟ᱾ ᱵᱩᱲᱦᱤ ᱦᱚᱲ ᱠᱚ ᱮᱢ ᱠᱟᱣᱟᱫ ᱠᱚᱣᱟ ᱟᱢᱵᱮᱫᱠᱟᱨᱟᱜ ᱧᱩᱛᱩᱢ ᱛᱮ, ᱢᱮᱱᱠᱷᱟᱱ ᱱᱚᱣᱟ ᱜᱚᱭᱪᱚᱨ ᱦᱚᱴᱟᱛ ᱠᱚ ᱞᱟᱜᱟ ᱠᱮᱫ ᱠᱚᱣᱟ᱾ ᱟᱨ ᱱᱤᱛ ᱫᱷᱟᱹᱵᱤᱡ ᱱᱚᱣᱟ ᱧᱩᱛᱩᱢ ᱛᱮ ᱥᱚᱨᱠᱟᱨ ᱯᱚᱭᱥᱟ ᱵᱟᱭ ᱮᱢ ᱠᱟᱱᱟ, ᱟᱣᱟᱥ ᱦᱚᱸ ᱵᱟᱭ ᱮᱢ ᱠᱟᱱᱟ᱾ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ᱾ ᱟᱨ ᱱᱚᱰᱮ ᱫᱚ ᱟᱞᱚᱯᱮ ᱢᱮᱱᱟ ᱩᱱᱠᱩ ᱡᱚᱵᱚᱨ ᱨᱮᱱ ᱜᱮᱠᱚ ᱞᱟᱜᱟ ᱠᱮᱫ ᱠᱚᱣᱟ, ᱟᱯᱮ ᱴᱷᱮᱡ ᱦᱚᱸᱠᱚ ᱚᱱᱠᱟ ᱦᱩᱭᱩᱜᱼᱟ, ᱟᱨᱦᱚᱸ ᱮᱴᱟᱜ ᱨᱮ ᱦᱩᱭᱩᱜᱼᱟ᱾ ᱱᱚᱣᱟ ᱫᱚ ᱫᱮᱱ ᱵᱚᱱ ᱢᱤᱫᱚᱜ ᱢᱟ, ᱡᱩᱢᱤᱫᱚᱜ ᱢᱟᱵᱚᱱ᱾ ᱟᱨ ᱥᱚᱨᱠᱟᱨ ᱨᱮ ᱟᱵᱚᱣᱟᱜ ᱦᱚᱠ ᱚᱫᱷᱤᱠᱟᱨ ᱦᱮᱱᱟᱜᱼᱟ, ᱢᱳᱣᱞᱤᱠ ᱚᱫᱷᱤᱠᱟᱨ ᱦᱮᱱᱟᱜᱼᱟ ᱢᱟᱝ ᱨᱮᱭᱟᱜ, ᱟᱞᱚ ᱵᱚᱱ ᱵᱚᱛᱚᱨᱚᱜ ᱢᱟ᱾ ᱟᱨ ᱵᱚᱱ ᱢᱟᱝ ᱢᱟ ᱟᱵᱚᱣᱟᱜ ᱦᱚᱠ ᱟᱹᱭᱫᱟᱹᱨᱤ ᱨᱮᱭᱟᱜ᱾ ᱱᱚᱣᱟ ᱥᱚᱝᱵᱤᱫᱷᱟᱱ ᱠᱟᱹᱱᱩᱱ ᱢᱮᱱᱟᱜᱼᱟ, ᱵᱚᱛᱚᱨ ᱨᱮᱭᱟᱜ ᱤᱭᱟᱹ ᱵᱟᱝ ᱠᱟᱱᱟ᱾ ᱫᱮᱱ ᱵᱚᱱ ᱡᱩᱢᱤᱫᱚᱜᱼᱟ ᱟᱨ ᱵᱚᱱ ᱥᱚᱨᱠᱟᱨ ᱵᱚᱱ ᱠᱚᱭᱟ, ᱵᱟᱠᱷᱟᱱ ᱱᱚᱝᱠᱟ ᱜᱮ ᱞᱤᱥᱲᱟᱹ ᱦᱚᱲ ᱟᱵᱚᱱᱟ᱾ ᱟᱨ ᱱᱚᱰᱮ ᱫᱤᱠᱩ ᱜᱮᱠᱚ ᱨᱟᱡᱚᱜᱼᱟ ᱮᱠᱮᱱ᱾ ᱟᱨ ᱱᱚᱰᱮ ᱵᱷᱳᱴ ᱮ ᱦᱟᱛᱟᱣ ᱮᱫᱟ ᱩᱱᱠᱩ ᱟᱹᱫᱤᱵᱟᱹᱥᱤ, ᱟᱨ ᱟᱹᱫᱤᱵᱟᱹᱥᱤ ᱞᱟᱜᱟᱭᱮᱫ ᱠᱚᱣᱟ, ᱵᱤᱥᱛᱷᱟᱯᱚᱱ ᱯᱟᱞᱟᱭᱚᱱᱮᱫ ᱠᱚᱣᱟ, ᱱᱚᱣᱟ ᱯᱷᱳᱱ ᱪᱮᱫ ᱠᱚᱪᱚ ᱮᱢᱟᱱ ᱛᱮᱭᱟᱜ᱾ ᱱᱤᱛᱚᱝ ᱫᱚ ᱫᱮᱞᱟᱝ ᱵᱚᱱ ᱧᱮᱞᱟ ᱡᱟᱢᱛᱟᱲᱟ ᱡᱮᱞᱟ ᱚᱫᱽᱫᱷᱚᱠᱥ ᱟᱥᱟ ᱨᱮᱱ, ᱢᱟᱱᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱪᱮᱫ ᱮ ᱢᱮᱱᱫᱟ, ᱚᱱᱟ ᱫᱮᱞᱟᱝ ᱵᱚᱱ ᱧᱮᱞ ᱞᱟᱹᱜᱤᱫ᱾ 2019 ᱨᱮ ᱱᱚᱣᱟ ᱡᱟᱦᱟᱸ ᱢᱤᱫᱴᱮᱱ ᱟᱹᱰᱤ ᱢᱟᱨᱟᱝ ᱱᱚᱰᱮ ᱱᱟᱨᱟᱱᱯᱩᱨ ᱯᱨᱚᱠᱷᱚᱸᱰ ᱨᱮ ᱡᱚᱵᱚᱨᱫᱟ ᱟᱛᱳ ᱨᱮ ᱯᱨᱚᱞᱚᱭ ᱞᱮᱠᱟ ᱡᱟᱦᱟᱸ ᱫᱚ ᱦᱩᱭ ᱞᱮᱱ, ᱱᱚᱰᱮᱱ ᱠᱚ 50-60 ᱥᱟᱞ ᱠᱷᱚᱱ ᱡᱟᱦᱟᱸ ᱫᱚ ᱱᱚᱰᱮᱱ ᱠᱚ ᱵᱟᱥᱤᱱᱫᱟ ᱟᱵᱚ ᱟᱹᱫᱤᱵᱟᱹᱥᱤ ᱥᱟᱱᱛᱟᱲ ᱠᱚ ᱛᱟᱦᱮᱸ ᱠᱟᱱ, ᱱᱚᱰᱮ ᱠᱚ ᱚᱲᱟᱜ ᱜᱤᱨᱟᱹᱵᱟᱹᱥᱤ ᱞᱮᱱ, ᱱᱩᱠᱩ ᱦᱚᱴᱟᱛ ᱠᱚ ᱞᱟᱜᱮᱫ ᱠᱚᱣᱟ ᱟᱨ ᱱᱤᱛᱚᱝ ᱟᱹᱰᱤ ᱱᱟᱪᱟᱨ ᱨᱮᱠᱚ ᱛᱟᱦᱮᱱ ᱠᱟᱱᱟ᱾ ᱡᱟᱦᱟᱸ ᱫᱚ ᱱᱤᱛᱚᱝ ᱥᱚᱨᱠᱟᱨ ᱚᱲᱟᱜ ᱦᱚᱸ ᱵᱟᱭ ᱮᱢ ᱟᱠᱟᱫ ᱠᱚᱣᱟ, ᱱᱩᱠᱩ ᱱᱤᱛᱚᱝ ᱠᱩᱢᱵᱟᱹ ᱠᱩᱲᱤ ᱚᱲᱟᱜ ᱨᱮᱠᱚ ᱛᱟᱦᱮᱱ ᱠᱟᱱᱟ ᱟᱹᱰᱤ ᱱᱟᱪᱟᱨ ᱛᱮ᱾ ᱟᱨ ᱱᱚᱰᱮ ᱛᱚᱠᱷᱚᱱ ᱨᱚᱜᱷᱩᱣᱚᱨ ᱫᱟᱥ ᱥᱚᱨᱠᱟᱨᱮ ᱞᱟᱜᱟ ᱞᱮᱫ ᱠᱚᱣᱟ, ᱱᱩᱠᱩ ᱵᱤᱯᱚᱫ ᱨᱮ ᱡᱮᱮᱢᱮᱢ ᱮ ᱛᱟᱦᱮᱸ ᱠᱟᱱ ᱠᱚᱝᱜᱨᱮᱥ, ᱱᱤᱛ ᱢᱟ ᱥᱚᱨᱠᱟᱨ ᱨᱮ ᱢᱮᱱᱟᱜ ᱠᱤᱱ, ᱛᱚᱠᱷᱚᱱ ᱱᱚᱣᱟ ᱠᱚᱨᱮ ᱮᱠᱫᱚᱢ ᱠᱤᱱ ᱡᱷᱟᱹᱯᱲᱤ ᱞᱮᱫᱟ᱾ ᱟᱨ ᱢᱤᱫ ᱥᱚᱯᱛᱟ ᱜᱟᱱ ᱯᱩᱨᱟᱹ ᱡᱚᱢ ᱧᱩ ᱠᱤᱱ ᱮᱢᱟ ᱠᱚ ᱠᱟᱱ ᱛᱟᱦᱮᱱᱟ᱾ ᱟᱨ ᱱᱤᱛᱚᱜ ᱥᱚᱨᱠᱟᱨ ᱠᱤᱱ ᱦᱮᱡ ᱮᱱ ᱠᱷᱟᱡ ᱱᱩᱠᱤᱱ ᱦᱚᱸᱠᱤᱱ ᱣᱟᱫᱟ ᱠᱷᱤᱞᱟᱯᱤᱭᱮᱫᱟ᱾ ᱟᱫᱚ ᱱᱚᱣᱟ ᱜᱮ ᱫᱮᱞᱟ ᱵᱚᱱ ᱰᱤᱴᱮᱞ ᱵᱚᱱ ᱟᱸᱡᱚᱢᱟ᱾ ᱱᱩᱠᱩ ᱟᱵᱚᱨᱮᱱ ᱱᱚᱰᱮᱱ ᱠᱚ ᱯᱤᱲᱤᱛ ᱥᱮ ᱡᱟᱦᱟᱸᱭ ᱠᱚ ᱥᱳᱥᱤᱛ ᱟᱠᱟᱱ, ᱡᱟᱦᱟᱸᱭ ᱠᱚ ᱡᱚᱵᱚᱨ ᱠᱚ ᱞᱟᱜᱟ ᱜᱤᱰᱤ ᱟᱠᱟᱱ, ᱱᱩᱠᱩᱣᱟᱜ ᱠᱟᱛᱷᱟ ᱠᱚᱵᱚᱱ ᱟᱸᱡᱚᱢᱟ᱾ ᱫᱮᱞᱟ ᱵᱚᱱ ᱩᱱᱠᱩ ᱴᱷᱮᱡ ᱜᱮ᱾ ᱛᱮᱦᱮᱧ ᱱᱚᱣᱟ ᱡᱚᱵᱚᱨᱫᱟᱦᱟ ᱨᱮ ᱡᱟᱦᱟᱸ ᱦᱮᱡ ᱦᱩᱭ ᱠᱟᱱᱟ, ᱟᱫᱚ ᱱᱚᱰᱮᱱ ᱠᱚ ᱦᱚᱲ ᱡᱟᱦᱟᱸ ᱫᱚ ᱱᱚᱰᱮ ᱡᱚᱵᱚᱨ ᱡᱚᱥᱛᱤ ᱠᱚ ᱞᱟᱜᱟ ᱞᱮᱫ ᱠᱚᱣᱟ 2019 ᱨᱮ, ᱦᱚᱴᱟᱛ ᱜᱮ ᱱᱚᱰᱮ ᱡᱟᱦᱟᱸ ᱠᱚ ᱯᱨᱚᱥᱟᱥᱚᱱ ᱠᱚ ᱞᱟᱜᱟ ᱜᱤᱰᱤ ᱠᱮᱫ ᱠᱚᱣᱟ᱾ ᱟᱫᱚ ᱱᱚᱰᱮ ᱩᱱᱠᱩ ᱱᱤᱛ ᱫᱷᱟᱹᱨᱤᱡ ᱚᱲᱟᱜ ᱵᱟᱠᱚ ᱧᱟᱢ ᱟᱠᱟᱫᱟ᱾ ᱥᱚᱨᱠᱟᱨ ᱱᱚᱣᱟᱭ ᱢᱮᱱ ᱞᱮᱫᱟ ᱡᱮ ᱱᱩᱠᱩ ᱚᱲᱟᱜ ᱠᱚ ᱧᱟᱢᱟ᱾ ᱟᱫᱚ ᱱᱚᱣᱟ ᱜᱮ ᱱᱚᱰᱮ ᱱᱩᱭ ᱫᱟᱫᱟ ᱴᱷᱮᱡ ᱱᱚᱣᱟ ᱵᱚᱱ ᱟᱸᱡᱚᱢᱟ᱾ ᱟᱫᱚ ᱛᱤᱱᱟᱹᱜ ᱚᱲᱟᱜ ᱠᱚ ᱨᱟᱹᱯᱩᱫ ᱞᱮᱫ ᱛᱟᱯᱮᱭᱟ 2019 ᱨᱮ? 17ᱴᱤ᱾ ᱚ᱾ ᱟᱫᱚ ᱚᱱᱟ 17ᱴᱤ ᱨᱟᱹᱯᱩᱫ ᱠᱟᱛᱮ ᱟᱨ ᱪᱮᱫ ᱠᱚ ᱱᱤᱛ ᱫᱷᱟᱹᱨᱤᱡ ᱠᱚ ᱮᱢ ᱟᱠᱟᱫ ᱯᱮᱭᱟ? ᱱᱤᱛ ᱫᱚ ᱥᱚᱨᱠᱟᱨ ᱠᱷᱚᱱ ᱫᱚ ᱮᱱᱛᱮ ᱡᱟᱦᱟᱱ ᱤᱭᱟᱹ ᱫᱚ ᱵᱟᱭ ᱮᱢ ᱟᱠᱟᱫ ᱞᱮᱭᱟ ᱱᱚᱣᱟ ᱵᱟᱠᱷᱨᱟ ᱫᱚ ᱱᱤᱛ ᱦᱟᱹᱵᱤᱡ ᱫᱚ᱾ ᱟᱫᱚ ᱱᱚᱣᱟ ᱞᱟᱹᱜᱤᱫ ᱛᱮ ᱡᱟᱦᱟᱱᱟᱜ ᱠᱚ ᱥᱚᱨᱠᱟᱨ, ᱡᱷᱟᱲᱠᱷᱚᱸᱰ ᱥᱚᱨᱠᱟᱨ, ᱞᱟᱦᱟᱛᱮ ᱨᱚᱜᱷᱩᱣᱚᱨ ᱫᱟᱥ ᱮ ᱛᱟᱦᱮᱸ ᱠᱟᱱ, ᱩᱱᱤ ᱪᱮᱫ ᱠᱚ ᱥᱩᱵᱤᱫᱷᱟᱭ ᱮᱢ ᱦᱚᱴᱚᱣᱟᱜ ᱯᱮᱭᱟ? ᱱᱚᱣᱟ ᱵᱟᱠᱷᱨᱟ ᱫᱚ ᱪᱮᱫ ᱜᱮ ᱵᱟᱭ ᱮᱢ ᱟᱠᱟᱫ ᱞᱮᱭᱟ᱾ ᱟᱨ ᱱᱤᱛᱚᱜ ᱡᱟᱦᱟᱸ ᱱᱚᱜᱼᱚᱭ ᱵᱚᱨᱛᱚᱢᱟᱱ ᱥᱚᱨᱠᱟᱨ, ᱦᱮᱢᱚᱱᱛ ᱠᱷᱟᱹᱞᱤ ᱚᱱᱟ ᱥᱚᱨᱠᱟᱨ᱾ ᱪᱟᱯᱟ ᱠᱚᱞᱮ ᱵᱟᱹᱭᱥᱟᱹᱣ ᱞᱮᱫᱟᱭ ᱱᱚᱛᱮ ᱵᱤᱫᱷᱟᱭᱚᱠ ᱤᱭᱟᱹ ᱠᱷᱚᱡ᱾ ᱟᱨ ᱱᱤᱛᱚᱜ ᱟᱯᱟᱱ ᱟᱯᱟᱱ ᱠᱚ ᱚᱲᱟᱜ ᱡᱚᱝᱟ, ᱱᱟᱱᱛᱮ ᱦᱟᱱᱛᱮ ᱡᱟᱦᱟᱱ ᱛᱟᱦᱮᱱ ᱞᱟᱹᱜᱤᱫ ᱫᱚ ᱩᱯᱟᱹᱭ ᱛᱚ ᱤᱭᱟᱹ ᱜᱮᱭᱟ᱾ ᱟᱫᱚ ᱚᱸᱰᱮ ᱪᱟᱯᱟ ᱠᱚᱞ ᱢᱤᱫ ᱠᱟᱛᱮ ᱮᱢ ᱠᱟᱜ ᱠᱚᱣᱟᱭ᱾ ᱟᱨ ᱯᱮᱭᱟ ᱥᱮ ᱯᱩᱱᱭᱟ ᱪᱟᱯᱟ ᱠᱚᱞ ᱮᱢ᱾ ᱟᱨ ᱱᱚᱰᱮ ᱦᱮᱢᱚᱱᱛ ᱥᱚᱨᱠᱟᱨ ᱱᱤᱛᱚᱝ ᱵᱮᱱᱟᱣ ᱠᱟᱛᱮ ᱱᱚᱜᱼᱚᱭ 10 ᱢᱟᱹᱦᱱᱟᱹ ᱜᱟᱱ ᱦᱩᱭᱩᱜ ᱠᱟᱱᱟ᱾ ᱟᱫᱚ ᱱᱤᱛᱚᱝ ᱱᱩᱭ ᱥᱚᱨᱠᱟᱨ ᱨᱮ ᱱᱚᱣᱟ ᱚᱲᱟᱜ ᱵᱟᱨᱮᱛᱮ ᱡᱟᱦᱟᱱᱟᱜ ᱯᱮ ᱢᱮᱱ ᱵᱟᱲᱟ ᱠᱟᱫᱮᱭᱟ ᱥᱮ ᱵᱟᱝ? ᱢᱮᱱ ᱫᱚ ᱟᱞᱮ ᱫᱚ ᱮᱱᱛᱮ ᱵᱟᱞᱮ ᱢᱮᱱ ᱠᱟᱫᱮᱭᱟ, ᱠᱚ ᱢᱮᱱᱫᱟ ᱟᱣᱟᱥ ᱦᱩᱭᱩᱜ ᱛᱟᱯᱮᱭᱟ, ᱟᱣᱟᱥ ᱦᱩᱭᱩᱜ ᱛᱟᱯᱮᱭᱟ, ᱟᱫᱚ ᱚᱠᱚᱨ ᱱᱤᱛ ᱦᱟᱹᱵᱤᱡ ᱚᱱᱟ ᱠᱚᱭᱚᱜ ᱦᱚᱨ ᱨᱮᱜᱮ ᱟᱞᱮ ᱢᱮᱱᱟᱜ ᱞᱮᱭᱟ᱾ ᱟᱫᱚ ᱩᱱᱤ ᱴᱷᱮᱱ ᱡᱟᱦᱟᱱᱟᱜ ᱫᱚᱨᱠᱷᱟᱥᱛ ᱠᱚ ᱵᱟᱯᱮ ᱮᱢ ᱠᱟᱫᱟ? ᱫᱚᱨᱠᱷᱟᱥᱛ ᱫᱚ ᱱᱚᱣᱟ ᱤᱭᱟᱹ ᱠᱚᱫᱚ ᱵᱟᱞᱮ ᱮᱢ ᱠᱟᱫᱟ᱾ ᱟᱫᱚ ᱱᱚᱣᱟ ᱞᱟᱹᱜᱤᱫ ᱡᱟᱦᱟᱱᱟᱜ ᱠᱚᱯᱮ ᱟᱱᱫᱳᱞᱚᱱ ᱵᱟᱲᱟ ᱟᱠᱟᱫᱼᱟ ᱥᱮ ᱵᱟᱝ? ᱟᱱᱫᱳᱞᱚᱱ ᱫᱚ ᱵᱟᱞᱮ ᱟᱱᱫᱳᱞᱚᱱ ᱠᱟᱜᱼᱟ ᱱᱚᱣᱟ ᱵᱟᱠᱷᱨᱟ ᱫᱚ ᱮᱱᱛᱮ ᱵᱚᱞᱮ᱾ ᱟᱨ ᱱᱤᱭᱟᱹ ᱜᱮ ᱟᱹᱞᱤᱧ ᱱᱚᱣᱟ ᱞᱤᱧ ᱠᱩᱞᱤ ᱠᱩᱯᱞᱤ ᱠᱟᱱᱟ ᱡᱮ ᱢᱤᱫᱴᱮᱱ ᱢᱟᱱᱣᱟᱣᱟᱜ ᱡᱟᱦᱟᱸ ᱫᱚ ᱚᱫᱷᱤᱠᱟᱨ ᱠᱟᱱ ᱛᱟᱭᱟ, ᱚᱲᱟᱜ ᱧᱟᱢ ᱨᱮᱱᱟᱝ, ᱡᱚᱢ ᱧᱟᱢ ᱨᱮᱱᱟᱝ, ᱟᱨ ᱱᱚᱣᱟ ᱥᱩᱠ ᱥᱩᱵᱤᱫᱷᱟ ᱧᱟᱢ ᱨᱮᱱᱟᱝ᱾ ᱟᱫᱚ ᱮᱸᱰᱮᱠᱷᱟᱱ ᱱᱚᱣᱟ ᱚᱲᱟᱜ ᱵᱚᱫᱚᱞ ᱛᱮ ᱚᱲᱟᱜ ᱧᱟᱢ ᱫᱚᱨᱠᱟᱨ, ᱟᱹᱫᱤᱵᱟᱹᱥᱤ ᱠᱟᱱᱟ ᱵᱚᱱ᱾ ᱟᱫᱚ ᱚᱱᱟ ᱤᱭᱟᱹᱛᱮ ᱱᱚᱣᱟ ᱟᱵᱚ ᱫᱚ ᱡᱚᱞᱫᱤ ᱵᱚᱱ ᱧᱟᱢ ᱠᱮᱭᱟ᱾ ᱟᱫᱚ ᱱᱤᱛᱚᱝ ᱡᱩᱫᱤ ᱟᱞᱮ ᱱᱚᱣᱟ ᱞᱮ ᱢᱮᱛᱟ ᱯᱮ ᱠᱷᱟᱱ ᱡᱮ ᱱᱚᱣᱟ ᱱᱚᱝᱠᱟ ᱵᱷᱟᱵᱽ ᱛᱮᱵᱚᱱ ᱟᱱᱫᱳᱞᱚᱱᱟ, ᱱᱚᱣᱟ ᱟᱱᱫᱳᱞᱚᱱ ᱨᱮ ᱟᱯᱮ ᱯᱮ ᱜᱚᱲᱚᱜᱼᱟ ᱥᱮ ᱵᱟᱝᱟ? ᱜᱚᱲᱚ ᱠᱷᱟᱡ ᱫᱚ ᱥᱩᱵᱤᱫᱷᱟ ᱧᱟᱢᱚᱜ ᱠᱷᱟᱡ ᱪᱤᱠᱟᱹ ᱵᱟᱞᱮ ᱜᱚᱲᱚᱜᱼᱟ? ᱟᱫᱚ ᱱᱤᱭᱟᱹ ᱜᱮ ᱡᱮ ᱱᱚᱣᱟ ᱟᱵᱚ ᱥᱚᱨᱠᱟᱨ ᱵᱚᱱ ᱵᱟᱲᱟᱭ ᱦᱚᱪᱚᱭᱮᱭᱟ, ᱱᱤᱛ ᱢᱟ ᱟᱹᱫᱤᱵᱟᱹᱥᱤ ᱥᱚᱨᱠᱟᱨ ᱠᱟᱱᱟᱭ, ᱟᱨ ᱱᱚᱣᱟ ᱦᱩᱭ ᱫᱟᱲᱮᱭᱟᱜᱼᱟ ᱟᱵᱚᱣᱟᱜ ᱱᱚᱣᱟ ᱡᱟᱦᱟᱸ ᱞᱟᱜᱟ ᱜᱤᱰᱤ ᱠᱮᱫ ᱵᱚᱱᱟᱭ, ᱟᱫᱚ ᱱᱚᱣᱟ ᱱᱤᱛᱚᱝ ᱩᱱᱤ ᱱᱟᱣᱟ ᱥᱚᱨᱠᱟᱨ ᱵᱟᱭ ᱵᱟᱲᱟᱭ ᱠᱟᱫᱟ, ᱟᱫᱚ ᱵᱚᱱ ᱵᱟᱲᱟᱭ ᱦᱚᱪᱚᱭᱮᱭᱟ᱾ ᱱᱤᱭᱟᱹ ᱜᱮ ᱟᱹᱞᱤᱧ ᱥᱮᱸᱫᱽᱨᱟ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱠᱷᱚᱱ ᱞᱤᱧ ᱦᱮᱡ ᱟᱠᱟᱱᱟ, ᱟᱨ ᱱᱚᱣᱟ ᱠᱟᱛᱷᱟ ᱟᱢᱮᱢ ᱞᱟᱹᱭ ᱠᱮᱫᱟ, ᱱᱚᱣᱟ ᱟᱹᱰᱤ ᱟᱹᱰᱤ ᱥᱟᱨᱦᱟᱣ᱾ ᱟᱫᱚ ᱟᱢᱟᱜ ᱛᱷᱚᱲᱟ ᱯᱚᱨᱤᱪᱚᱭ ᱮᱢ ᱞᱟᱹᱭ ᱞᱮᱛᱟᱢ ᱠᱷᱟᱱ ᱟᱹᱰᱤ ᱜᱟᱱ ᱠᱚᱜᱼᱟ᱾ ᱤᱧ ᱫᱚ ᱵᱟᱹᱵᱩᱡᱟᱱ ᱦᱟᱸᱥᱫᱟ ᱠᱚ ᱢᱤᱛᱟᱹᱧᱟ᱾ ᱦᱮᱸ, ᱡᱚᱵᱚᱨᱫᱟᱦᱟ, ᱡᱚᱵᱚᱨᱫᱟᱦᱟ ᱵᱟᱹᱵᱩᱡᱟᱱ ᱦᱟᱸᱥᱫᱟ, ᱡᱚᱵᱚᱨᱫᱟᱦᱟ 2 ᱵᱚᱞᱮ᱾ ᱱᱟᱨᱟᱭᱚᱱᱯᱩᱨ ᱯᱨᱚᱠᱷᱚᱸᱰ᱾ ᱴᱷᱤᱠ ᱜᱮᱭᱟ, ᱱᱩᱭ ᱜᱚᱲᱚᱢ ᱵᱟ ᱢᱤᱫᱴᱮᱱ ᱡᱩᱫᱟᱹ ᱛᱮ ᱵᱤᱥᱮᱥ ᱦᱟᱛᱟᱣ ᱞᱮᱠᱟ᱾ ᱟᱪᱪᱷᱟ, ᱟᱢᱟᱜ ᱯᱚᱨᱤᱪᱚᱭ ᱛᱚᱵᱮ ᱞᱟᱹᱭ ᱛᱟᱢ᱾ ᱤᱧᱟᱹᱜ ᱯᱚᱨᱤᱪᱚᱭ ᱫᱚ ᱱᱤᱭᱟᱹ ᱜᱮ ᱢᱮᱱᱟᱜᱼᱟ, ᱨᱮᱸᱜᱮᱡ ᱦᱚᱲ ᱟᱹᱰᱤ ᱟᱸᱴ ᱠᱚ ᱠᱚᱥᱴᱚᱭᱮᱱᱟ, ᱱᱚᱣᱟ ᱫᱚ ᱠᱚᱥᱴᱚ ᱨᱮᱜᱮ ᱢᱮᱱᱟᱜ ᱠᱚᱣᱟ, ᱟᱹᱰᱤ ᱚᱥᱩᱵᱤᱫᱷᱟ ᱢᱮᱱᱟᱜ ᱠᱚᱣᱟ᱾ ᱠᱟᱹᱴᱤᱡ ᱠᱟᱹᱴᱤᱡ ᱡᱷᱟᱹᱯᱲᱤ ᱨᱮᱠᱚ ᱛᱟᱦᱮᱱ ᱠᱟᱱᱟ, ᱟᱹᱰᱤ ᱟᱸᱴ ᱜᱮ ᱛᱟᱠᱞᱤᱯ᱾ ᱱᱤᱛ ᱦᱟᱹᱵᱤᱡ ᱛᱮ ᱥᱚᱨᱠᱟᱨ ᱡᱟᱦᱟᱱᱟᱜ ᱱᱩᱠᱩ ᱞᱟᱹᱜᱤᱫ ᱛᱮ ᱡᱟᱦᱟᱱᱟᱜ ᱵᱟᱭ ᱫᱮᱠᱷᱵᱷᱟᱞ ᱠᱟᱜ ᱠᱚᱣᱟ, ᱵᱟᱭ ᱧᱮᱞ ᱠᱟᱜ ᱠᱚᱣᱟ᱾ ᱟᱨ ᱱᱤᱛ ᱦᱟᱹᱵᱤᱡ ᱥᱚᱨᱠᱟᱨ ᱦᱚᱸ ᱱᱚᱣᱟ ᱡᱤᱱᱤᱥ ᱫᱚ ᱮᱠᱟᱞ ᱛᱮᱜᱮ ᱵᱟᱭ ᱧᱮᱞ ᱠᱟᱫᱟ ᱱᱤᱛᱚᱜ ᱦᱚᱸ᱾ ᱟᱫᱚ ᱚᱱᱟᱛᱮ ᱟᱹᱰᱤ ᱛᱟᱠᱞᱤᱯ ᱨᱮ ᱢᱮᱱᱟᱜ ᱠᱚᱣᱟ ᱱᱩᱠᱩ᱾ ᱛᱷᱚᱲᱟ ᱫᱚ ᱵᱮᱥ ᱨᱮᱜᱮ ᱢᱮᱱᱟᱜ ᱠᱚᱣᱟ ᱱᱩᱠᱩ ᱫᱚ᱾ ᱵᱟᱥ, ᱤᱱᱟᱹᱜ ᱜᱮ ᱛᱟᱢᱟ ᱨᱚᱲ ᱵᱟᱝ? ᱟᱫᱚ ᱛᱷᱚᱲᱟ ᱯᱚᱨᱤᱪᱚᱭ ᱞᱟᱹᱭ ᱢᱮ, ᱯᱚᱨᱤᱪᱚᱭ᱾ ᱯᱚᱨᱤᱪᱚᱭ, ᱤᱧ ᱫᱚ ᱢᱚᱛᱤᱞᱟᱞ ᱢᱩᱨᱢᱩ, ᱡᱚᱵᱚᱨᱫᱟᱦᱟ 2 ᱨᱮ, ᱯᱚᱵᱤᱭᱟ ᱯᱚᱧᱪᱟᱭᱮᱛ, ᱯᱨᱚᱠᱷᱚᱸᱰ ᱱᱟᱨᱟᱱᱯᱩᱨ, ᱡᱮᱞᱟ ᱡᱟᱢᱛᱟᱲᱟ᱾ ᱴᱷᱤᱠ᱾ ᱧᱮᱞ ᱠᱮᱫᱟ, ᱱᱚᱣᱟ ᱛᱤᱱᱟᱹᱜ ᱠᱚᱥᱴᱚ ᱨᱮ ᱦᱮᱱᱟᱜ ᱠᱚᱣᱟ ᱱᱩᱠᱩ ᱡᱚᱵᱚᱨᱫᱟᱦᱟ ᱟᱹᱛᱩ ᱨᱮ᱾ ᱛᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱚ ᱱᱚᱜᱼᱚᱭ ᱵᱚᱱ ᱧᱮᱞ ᱠᱮᱜᱼᱟ᱾ ᱛᱚ ᱛᱮᱦᱮᱧᱟᱜ ᱠᱷᱚᱵᱚᱨ ᱫᱚ ᱱᱮᱰᱮ ᱜᱮ, ᱯᱷᱤᱨ ᱱᱮᱠᱥᱴ ᱠᱷᱚᱵᱚᱨ ᱨᱮᱵᱚᱱ ᱦᱤᱡᱩᱜᱼᱟ᱾ ᱮᱱᱠᱷᱟᱡ ᱛᱮᱦᱮᱧᱟᱜ ᱫᱚ ᱟᱹᱭᱠᱟᱹᱧ ᱠᱷᱚᱡᱚᱜ ᱠᱟᱱᱟ ᱟᱨ ᱱᱚᱰᱮ ᱜᱮ ᱡᱚᱦᱟᱨ᱾